बोल के दीवाना बनाती है। ᱧᱮᱞ ᱠᱚ ᱛᱟᱵᱚᱱ ᱯᱮ, ᱟᱹᱰᱤ ᱢᱚᱡᱽ ᱠᱚ, ᱟᱭ ᱜᱚ᱾ ᱟᱹᱰᱤ ᱢᱚᱡᱽ ᱞᱟᱸᱫᱟ ᱦᱚᱪᱚ ᱠᱮᱫ ᱠᱚᱣᱟ, ᱟᱹᱰᱤ ᱢᱩᱥᱠᱤᱞ ᱮᱱ ᱠᱚ ᱠᱮᱭᱟ ᱟᱨ᱾ ᱦᱟᱭ ᱜᱟᱛᱮ ᱠᱚ, ᱡᱚᱦᱟᱨ ᱜᱮ᱾ ᱡᱤᱥᱩ ᱢᱟᱨᱟᱝ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱢᱚᱡᱽ ᱟᱨ ᱱᱟᱯᱟᱭ ᱜᱮ ᱢᱮᱱᱟᱜ ᱯᱮᱭᱟ᱾ ᱟᱨ ᱛᱮᱦᱮᱧ ᱫᱚ ᱵᱚᱭᱦᱟ ᱠᱚ ᱟᱯᱮᱧ ᱤᱫᱤᱭᱮᱫ ᱯᱮᱭᱟ ᱪᱟᱸᱫᱽᱯᱩᱨ ᱛᱮ᱾ ᱪᱟᱸᱫᱽᱯᱩᱨ ᱛᱮ ᱚᱠᱟ ᱫᱚ ᱟᱞᱮ ᱠᱷᱚᱡ ᱠᱚᱢ ᱥᱮ ᱠᱚᱢ 2-3 ᱠᱤᱞᱳᱢᱤᱴᱟᱨ ᱯᱟᱲᱟᱜᱼᱟ ᱵᱚᱭᱦᱟ ᱠᱚ, ᱩᱱᱟᱹᱜ ᱥᱟᱺᱜᱤᱧ ᱯᱟᱲᱟᱜᱼᱟ᱾ ᱟᱨ ᱚᱸᱰᱮ ᱫᱚ ᱯᱷᱟᱭᱱᱟᱞ ᱠᱟᱛᱮ ᱦᱩᱭᱩᱜ ᱠᱟᱱᱟ ᱟᱨ ᱚᱸᱰᱮ ᱫᱚ ᱨᱮᱠᱚᱨᱰᱤᱝ ᱰᱟᱱᱥ ᱠᱚ ᱟᱹᱜᱩ ᱟᱠᱟᱫ ᱠᱚᱣᱟ᱾ ᱟᱨ ᱤᱧ ᱦᱚᱸ ᱥᱟᱶᱛᱮ ᱚᱸᱰᱮ ᱜᱤᱧ ᱪᱟᱞᱟᱜ ᱠᱟᱱᱟ ᱧᱮᱧᱮᱞ ᱞᱟᱹᱜᱤᱫ, ᱴᱷᱤᱠ ᱜᱮᱭᱟ? ᱟᱨ ᱟᱯᱮ ᱦᱚᱸ ᱧᱮᱞ ᱦᱚᱪᱚ ᱯᱮᱭᱟ᱾ ᱟᱯᱮ ᱵᱷᱤᱰᱤᱭᱳ ᱵᱤᱨ ᱞᱟᱥᱴ ᱦᱟᱹᱵᱤᱡ ᱠᱚᱱᱴᱤᱱᱤᱭᱩ ᱛᱟᱦᱮᱱ ᱛᱟᱵᱚᱱ ᱯᱮ, ᱟᱹᱰᱤ ᱢᱚᱡᱽ ᱛᱮᱯᱮ ᱵᱩᱡᱷᱟᱹᱣᱟ, ᱟᱹᱰᱤ ᱨᱟᱹᱥᱠᱟᱹ ᱯᱮ ᱵᱩᱡᱷᱟᱹᱣᱟ, ᱟᱹᱰᱤ ᱤᱱᱡᱚᱭ ᱯᱮ ᱵᱩᱡᱷᱟᱹᱣᱟ, ᱟᱹᱰᱤ ᱮᱱᱴᱟᱨᱴᱮᱱ, ᱟᱹᱰᱤ ᱢᱚᱥᱛᱤ ᱯᱮ ᱵᱩᱡᱷᱟᱹᱣᱟ, ᱴᱷᱤᱠ ᱜᱮᱭᱟ? ᱟᱨ ᱵᱚᱱ ᱧᱮᱞ ᱠᱚᱣᱟ ᱩᱱᱠᱩ ᱚᱠᱚᱭ ᱮᱱᱮᱡ ᱰᱟᱱᱥ ᱵᱟᱞᱟ ᱠᱟᱱᱟ ᱠᱚ, ᱴᱷᱤᱠ ᱜᱮᱭᱟ? ᱚᱠᱚᱭ ᱠᱚ ᱪᱮᱫ ᱞᱮᱠᱟ ᱰᱟᱸᱰᱟ ᱠᱚ ᱦᱤᱞᱟᱹᱣ ᱫᱟ, ᱚᱠᱚᱭ ᱠᱚ ᱢᱮᱫ ᱠᱚ ᱦᱤᱞᱟᱹᱣ ᱫᱟ, ᱪᱮᱫ ᱞᱮᱠᱟ ᱠᱚ ᱦᱤᱞᱟᱹᱣ ᱫᱟ, ᱚᱠᱚᱭ ᱡᱟᱸᱜᱟ ᱠᱚ ᱦᱤᱞᱟᱹᱣ ᱫᱟ, ᱚᱠᱚᱭ ᱰᱟᱸᱰᱟ ᱠᱚ ᱦᱤᱞᱟᱹᱣ ᱫᱟ, ᱚᱠᱚᱭ ᱵᱚᱦᱚᱜ ᱠᱚ ᱦᱤᱞᱟᱹᱣ ᱫᱟ, ᱚᱠᱚᱭ ᱪᱮᱫ ᱞᱮᱠᱟ ᱠᱚ ᱦᱤᱞᱟᱹᱣ ᱫᱟ ᱵᱟᱹᱧ ᱵᱟᱲᱟᱭᱟ, ᱴᱷᱤᱠ ᱜᱮᱭᱟ? ᱟᱨ ᱟᱯᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱵᱚᱱ ᱧᱮᱞ ᱠᱚᱣᱟ ᱴᱮᱱᱴ ᱨᱮ ᱪᱮᱫ ᱞᱮᱠᱟ ᱠᱚ ᱮᱱᱮᱡ ᱠᱟᱱᱟ, ᱴᱷᱤᱠ ᱜᱮᱭᱟ? ᱟᱨ ᱟᱯᱮ ᱦᱚᱸ ᱧᱮᱞ ᱦᱚᱪᱚ ᱯᱮᱭᱟ᱾ ᱫᱮᱞᱟ ᱵᱚᱱ ᱠᱟᱴᱟᱠ᱾ ᱦᱮᱸ ᱜᱟᱛᱮ ᱠᱚ, ᱯᱷᱟᱭᱱᱟᱞᱤ ᱱᱚᱣᱟ ᱴᱮᱱᱴ ᱤᱧ ᱥᱮᱴᱮᱨ ᱮᱱᱟ ᱟᱨ ᱧᱮᱞ ᱠᱚ ᱛᱟᱵᱚᱱ ᱯᱮ, ᱣᱟ, ᱣᱟ, ᱛᱤᱱᱟᱹᱜ ᱠᱚ ᱡᱟᱨᱣᱟ ᱠᱟᱱᱟ ᱵᱚᱭᱦᱟ ᱠᱚ᱾ ᱟᱨ ᱥᱟᱶᱛᱮ ᱱᱩᱭ ᱟᱞᱮ ᱠᱚᱨᱮᱱ ᱵᱚᱭᱦᱟ ᱠᱚᱲᱟ ᱦᱚᱸ, ᱱᱩᱭ ᱵᱚᱭᱦᱟ ᱠᱚᱲᱟ ᱦᱚᱸ ᱧᱟᱯᱟᱢ ᱠᱟᱫᱮᱭᱟᱹᱧ ᱟᱨ ᱱᱚᱜᱼᱚᱭ ᱦᱤᱡᱩᱜ ᱰᱟᱦᱟᱨ ᱨᱮᱜᱮ ᱧᱟᱢ ᱠᱮᱫᱮᱧᱟᱭ ᱟᱨ ᱢᱮᱱᱫᱟ ᱟᱹᱰᱤ ᱞᱮᱴ ᱮᱢ ᱦᱤᱡᱩᱜ ᱠᱟᱱᱟ, ᱴᱷᱤᱠ ᱜᱮᱭᱟ ᱵᱚᱭᱦᱟ ᱠᱚ, ᱞᱮᱴ ᱫᱚ ᱪᱮᱫ ᱤᱧ ᱦᱤᱡᱩᱜ ᱠᱟᱱᱟ, ᱟᱹᱰᱤ ᱴᱟᱭᱤᱢ ᱨᱮᱜᱮ ᱦᱤᱡᱩᱜ ᱠᱟᱱᱟ, ᱟᱹᱰᱤ ᱥᱚᱢᱚᱭ ᱨᱮᱜᱮ ᱦᱤᱡᱩᱜ ᱠᱟᱱᱟ, ᱤᱧ ᱵᱟᱲᱟᱭ ᱜᱮᱭᱟ ᱱᱤᱛᱚᱜ ᱠᱚ ᱰᱟᱱᱥ ᱟᱨ ᱠᱚ ᱟᱹᱰᱤ ᱢᱚᱡᱽ ᱠᱚ ᱰᱟᱱᱥ ᱫᱟ, ᱴᱷᱤᱠ ᱜᱮᱭᱟ, ᱱᱤᱛᱚᱜ ᱦᱚᱸ ᱰᱟᱱᱥ ᱛᱮᱜᱮ ᱦᱮᱱᱟᱜ ᱠᱚᱣᱟ, ᱴᱷᱤᱠ ᱜᱮᱭᱟ, ᱥᱮᱨᱮᱧ ᱯᱮ ᱟᱸᱡᱚᱢ ᱧᱟᱢᱮᱫ ᱠᱟᱱ ᱜᱮᱭᱟ, ᱠᱟᱹᱴᱤᱡ ᱠᱟᱹᱴᱤᱡ ᱯᱮ ᱟᱸᱡᱚᱢ ᱧᱟᱢ ᱮᱫᱟ ᱯᱟᱥᱮᱡ, ᱟᱨ ᱫᱮᱞᱟ ᱵᱚᱱ ᱪᱟᱞᱟᱣ ᱞᱮᱱ ᱜᱮ ᱥᱩᱨ ᱠᱷᱚᱱ ᱵᱚᱱ ᱧᱮᱞ ᱠᱚᱣᱟ, ᱴᱷᱤᱠ ᱜᱮᱭᱟ᱾ ᱴᱷᱤᱠ ᱜᱮᱭᱟ, ᱟᱯᱮ ᱫᱚ ᱧᱮᱞ ᱧᱟᱢᱮᱫ ᱠᱚᱣᱟ, ᱴᱷᱤᱠ ᱜᱮᱭᱟ, ᱟᱯᱮ ᱫᱚ ᱵᱟᱯᱮ ᱧᱮᱞ ᱧᱟᱢᱮᱫ ᱠᱚᱣᱟ, ᱴᱷᱤᱠ ᱜᱮᱭᱟ, ᱟᱨ ᱫᱮᱞᱟ ᱧᱮᱞ ᱦᱚᱪᱚᱭᱮᱫ ᱯᱮ, ᱧᱮᱞ ᱦᱚᱪᱚᱭ ᱵᱤᱱ ᱫᱮᱞᱟ᱾ ᱠᱷᱟᱴᱟᱠ᱾ ᱟᱨ ᱜᱟᱛᱮ ᱠᱚ, ᱱᱚᱜᱼᱚᱭ ᱯᱷᱟᱭᱱᱟᱞᱤ ᱱᱚᱜᱼᱚᱭ ᱴᱮᱱᱴ ᱤᱧ ᱥᱮᱴᱮᱨ ᱮᱱᱟ᱾ ᱟᱨ ᱧᱮᱞ ᱯᱮ, ᱱᱚᱜᱼᱚᱭ ᱪᱮᱫ ᱠᱚ ᱢᱮᱛᱟᱜ ᱠᱟᱱᱟ, ᱱᱚᱣᱟ ᱵᱟᱭᱤᱠ ᱠᱚ ᱟᱹᱰᱤ ᱫᱚᱦᱚ ᱠᱟᱫᱟ ᱠᱚ ᱥᱟᱭᱤᱰ ᱥᱟᱭᱤᱰ ᱨᱮ, ᱴᱷᱤᱠ ᱜᱮᱭᱟ᱾ ᱟᱨ ᱧᱮᱞ ᱠᱚ ᱛᱟᱵᱚᱱ ᱯᱮ, ᱟᱫᱚᱢ ᱠᱚᱫᱚ ᱠᱚ ᱫᱩᱲᱩᱵ ᱠᱟᱱᱟ, ᱟᱫᱚᱢ ᱠᱚᱫᱚ ᱠᱚ ᱢᱟᱞ ᱠᱚ ᱩᱭᱩᱝ ᱠᱟᱫᱟ, ᱟᱫᱚᱢ ᱠᱚᱫᱚ ᱥᱟᱭᱠᱮᱞ ᱠᱚᱨᱮ ᱠᱚ ᱫᱩᱲᱩᱵ ᱠᱟᱱᱟ᱾ ᱧᱮᱞ ᱠᱚ ᱛᱟᱵᱚᱱ ᱯᱮ, ᱟᱨ ᱜᱟᱹᱰᱭᱟᱹ ᱠᱟᱱᱟ ᱚᱸᱰᱮ, ᱜᱟᱹᱰᱭᱟᱹ ᱠᱟᱱᱟ ᱥᱮ ᱪᱮᱫ ᱠᱟᱱᱟ, ᱜᱟᱹᱰᱭᱟᱹ ᱠᱟᱱ ᱜᱮᱭᱟ ᱥᱮ ᱵᱟᱝ ᱠᱟᱱᱟ, ᱪᱮᱫ ᱠᱚ ᱵᱟᱹᱧ ᱵᱟᱲᱟᱭᱟ, ᱴᱷᱤᱠ ᱜᱮᱭᱟ᱾ ᱟᱹᱰᱤ ᱢᱚᱡᱽ ᱫᱚ ᱵᱟᱹᱧ ᱧᱮᱞ ᱴᱷᱤᱠ ᱠᱟᱫᱟ᱾ ᱟᱨ ᱟᱨᱦᱚᱸ ᱠᱚ ᱰᱟᱱᱥᱟ ᱯᱟᱥᱮᱡ, ᱴᱷᱤᱠ ᱜᱮᱭᱟ, ᱟᱨᱦᱚᱸ ᱵᱚᱱ ᱧᱮᱞ ᱠᱚᱣᱟ᱾ ᱫᱮᱞᱟ ᱵᱚᱞᱚ ᱟᱵᱚᱱ ᱟᱵᱚ ᱴᱮᱱᱴ ᱥᱮᱫ ᱜᱮ, ᱴᱷᱤᱠ ᱜᱮᱭᱟ᱾ ᱟᱹᱰᱤ ᱢᱚᱡᱽ ᱱᱚᱣᱟ ᱠᱚ, ᱟᱨ ᱜᱚᱜᱚ ᱛᱟᱠᱚ, ᱵᱟᱵᱟ ᱛᱟᱠᱚ, ᱢᱤᱥᱨᱟ ᱛᱟᱠᱚ, ᱮᱢᱟᱱ ᱛᱮᱭᱟᱜ ᱡᱚᱛᱚ ᱦᱚᱲ ᱥᱟᱸᱜᱮ ᱠᱚ ᱦᱮᱡ ᱡᱟᱨᱣᱟ ᱟᱠᱟᱱᱟ᱾ ᱟᱨ ᱱᱩᱠᱩ ᱛᱤᱱᱟᱹᱜ ᱢᱚᱡᱽ ᱠᱚ ᱧᱮᱞᱮᱫ ᱠᱚᱣᱟ, ᱴᱷᱤᱠ ᱜᱮᱭᱟ᱾ ᱟᱨ ᱟᱯᱮ ᱦᱚᱸ ᱧᱮᱞ ᱦᱚᱪᱚᱭᱮᱫ ᱯᱮᱭᱟ, ᱟᱨ ᱤᱧ ᱦᱚᱸ ᱧᱮᱞ ᱠᱚᱣᱟ ᱥᱚᱸᱜᱮ ᱛᱮ, ᱴᱷᱤᱠ ᱜᱮᱭᱟ᱾ ᱟᱦᱟ᱾ निकल गई जो धोखेबाज, उसकी सहेली करती है प्यार। अरे निकल गई जो धोखेबाज, उसकी सहेली करती है प्यार। तोड़ गई जो दिल को यार, उसकी सहेली करती है प्यार। खा गया धोखा फिर। ᱪᱮᱫ ᱰᱟᱱᱥ ᱛᱟᱦᱮᱸ ᱠᱟᱱᱟ ᱵᱚᱭᱦᱟ ᱠᱚ, ᱪᱮᱫ ᱰᱟᱱᱥ ᱛᱟᱦᱮᱸ ᱠᱟᱱᱟ, ᱴᱷᱤᱠ ᱜᱮᱭᱟ᱾ ᱟᱨ ᱪᱮᱫ ᱠᱚ ᱢᱮᱱᱟ ᱵᱚᱭᱦᱟ ᱠᱚ, ᱟᱨ ᱛᱮᱠᱚ ᱰᱟᱱᱥ ᱵᱷᱟᱜᱟᱣᱱᱟ᱾ ᱟᱨ ᱱᱤᱛᱚᱜ ᱫᱚ ᱪᱮᱫ ᱜᱟᱛᱮ ᱪᱟᱞᱟᱜ ᱠᱟᱱᱟ ᱯᱷᱟᱭᱱᱟᱞ, ᱵᱟᱹᱧ ᱵᱟᱲᱟᱭᱟ᱾ ᱥᱮᱢᱤ ᱯᱷᱟᱭᱱᱟᱞ ᱜᱟᱛᱮ ᱪᱟᱞᱟᱜ ᱠᱟᱱᱟ ᱵᱚᱭᱦᱟ ᱠᱚ, ᱟᱹᱰᱤ ᱞᱮᱴ ᱜᱤᱧ ᱦᱮᱡ ᱠᱟᱱᱟ, ᱵᱩᱡᱽ ᱠᱮᱫ ᱯᱮ᱾ ᱟᱹᱰᱤ ᱞᱮᱴ ᱤᱧ ᱦᱮᱡ ᱮᱱᱟ, ᱴᱷᱤᱠ ᱜᱮᱭᱟ᱾ ᱚᱱᱠᱟ ᱜᱮ ᱠᱟᱹᱢᱤ ᱛᱟᱦᱮᱸ ᱠᱟᱱᱟ ᱚᱲᱟᱜ ᱨᱮ, ᱟᱨ ᱱᱤᱛᱚᱜ ᱧᱟᱯᱟᱢ ᱠᱚᱣᱟ᱾ ᱧᱟᱯᱟᱢᱮᱫ ᱠᱚᱣᱟ, ᱟᱨ ᱫᱮᱞᱟ ᱟᱯᱮ ᱠᱚᱱᱴᱤᱱᱤᱭᱩ ᱛᱟᱦᱮᱱ ᱯᱮ, ᱴᱷᱤᱠ ᱜᱮᱭᱟ, ᱴᱷᱤᱠ ᱜᱮᱭᱟ᱾ ᱟᱨ ᱪᱤᱞᱤ ᱠᱚ ᱥᱟᱢᱱᱮ ᱨᱮᱠᱚ ᱦᱤᱡᱩᱜ ᱠᱟᱱᱟ, ᱡᱚᱛᱚ ᱧᱟᱯᱟᱢ ᱠᱚᱣᱟ᱾ ᱟᱨ ᱚᱠᱚᱭ ᱠᱚ ᱧᱟᱯᱟᱢ ᱫᱟᱲᱮᱭᱟᱜ ᱠᱟᱱᱟ, ᱟᱨ ᱪᱤᱞᱤ ᱠᱚ ᱵᱟᱹᱧ ᱧᱟᱯᱟᱢ ᱫᱟᱲᱮᱭᱟᱜ ᱠᱟᱱᱟ, ᱴᱷᱤᱠ ᱜᱮᱭᱟ᱾ ᱟᱨ ᱱᱩᱠᱩ ᱮᱱᱮᱡ ᱠᱚ ᱟᱹᱰᱤ ᱢᱚᱡᱽ ᱠᱚ ᱥᱟᱯᱲᱟᱣ ᱠᱟᱫᱟ, ᱟᱨ ᱰᱟᱱᱥ ᱫᱚ ᱟᱹᱰᱤ ᱢᱚᱡᱽ ᱠᱚ ᱯᱟᱨᱯᱷᱚᱨᱢᱮᱱᱥ ᱠᱮᱫᱟ, ᱟᱨ ᱟᱯᱮ ᱦᱚᱸ ᱠᱚᱱᱴᱤᱱᱤᱭᱩ ᱛᱟᱦᱮᱱ ᱛᱟᱵᱚᱱ, ᱫᱮᱞᱟ ᱵᱚᱱ ᱪᱟᱞᱟᱜ ᱠᱟᱱᱟ᱾ ᱦᱮᱸ, ᱧᱮᱞ ᱠᱚ ᱛᱟᱵᱚᱱ ᱯᱮ, ᱟᱹᱰᱤ ᱢᱚᱡᱽ ᱠᱚ, ᱟᱭ ᱜᱚ᱾ ᱟᱹᱰᱤ ᱢᱚᱡᱽ ᱞᱟᱸᱫᱟ ᱦᱚᱪᱚ ᱠᱮᱫ ᱠᱚᱣᱟ, ᱟᱹᱰᱤ ᱢᱩᱥᱠᱤᱞ ᱮᱱ ᱠᱚ᱾ ᱟᱨ ᱚᱠᱟᱨᱮ ᱠᱟᱱᱟ ᱯᱮ ᱟᱯᱮ ᱫᱚ? ᱰᱩᱢᱠᱟᱹ ᱰᱟᱸᱜᱟᱞ᱾ ᱟᱨᱮ ᱵᱚᱭᱦᱟ ᱠᱚ, ᱟᱹᱰᱤ ᱥᱟᱺᱜᱤᱧ ᱠᱷᱚᱱ ᱠᱚ ᱦᱮᱡ ᱡᱟᱣᱨᱟ ᱟᱠᱟᱱᱟ᱾ ᱯᱟᱥᱮᱡ ᱱᱚᱰᱮ ᱯᱮᱲᱟ ᱠᱚ ᱦᱮᱡ ᱠᱟᱱᱟ, ᱯᱟᱥᱮᱡ ᱱᱚᱰᱮ ᱪᱟᱸᱫᱽᱯᱩᱨ ᱨᱮ ᱯᱮᱲᱟ ᱢᱮᱱᱟᱜ ᱠᱚ ᱛᱟᱠᱚᱣᱟ ᱚᱱᱟᱛᱮ᱾ ᱟᱨ ᱡᱷᱟᱹᱞ ᱫᱚ ᱡᱷᱟᱹᱞ ᱜᱮᱭᱟ ᱮᱱᱛᱮ᱾ ᱟᱨ ᱱᱩᱠᱩ ᱧᱮᱞ ᱠᱚ ᱛᱟᱵᱚᱱ ᱯᱮ, ᱛᱤᱱᱟᱹᱜ ᱜᱚᱜᱚ ᱛᱟᱠᱚ, ᱢᱤᱥᱨᱟ ᱛᱟᱠᱚ, ᱟᱹᱰᱤ ᱥᱟᱸᱜᱮ ᱜᱮᱠᱚ ᱦᱮᱡ ᱡᱟᱣᱨᱟ ᱟᱠᱟᱱᱟ᱾ ᱣᱟᱣ, ᱟᱹᱰᱤ ᱨᱟᱹᱥᱠᱟᱹ ᱜᱮ᱾ ᱧᱮᱞ ᱠᱚ ᱛᱟᱵᱚᱱ ᱯᱮ, ᱟᱹᱰᱤ ᱨᱟᱹᱥᱠᱟᱹ ᱜᱮ ᱡᱚᱛᱚ ᱜᱮ᱾ ᱟᱨ ᱱᱩᱠᱩ ᱯᱞᱮᱭᱟᱨ ᱠᱚ, ᱱᱩᱠᱩ ᱫᱚᱠᱚ ᱜᱟᱛᱮ ᱵᱷᱟᱜᱟᱣᱱᱟ ᱵᱟᱝ ᱫᱚ, ᱥᱮ ᱵᱟᱠᱚ ᱜᱟᱛᱮ ᱠᱟᱱᱟ, ᱜᱟᱛᱮ ᱞᱟᱹᱜᱤᱫ ᱥᱮ᱾ ᱟᱨ ᱱᱩᱠᱩ, ᱟᱦᱟ, ᱟᱹᱰᱤ ᱢᱤᱥᱨᱟ ᱛᱟᱠᱚ, ᱜᱚᱜᱚ ᱛᱟᱠᱚ, ᱟᱹᱰᱤ ᱢᱚᱡᱽ ᱡᱚᱢᱠᱟᱣ ᱠᱚ ᱦᱮᱡ ᱡᱟᱣᱨᱟ ᱟᱠᱟᱱᱟ ᱵᱚᱭᱦᱟ ᱠᱚ᱾ ᱟᱹᱰᱤ ᱨᱟᱹᱥᱠᱟᱹ ᱜᱤᱧ ᱟᱹᱭᱠᱟᱹᱣ ᱮᱫᱟ ᱱᱩᱠᱩ ᱧᱮᱞᱛᱮ, ᱟᱨ ᱤᱧ ᱦᱚᱸ ᱨᱟᱹᱥᱠᱟᱹ ᱵᱟᱲᱦᱟᱣᱮᱱ ᱛᱤᱧᱟ ᱱᱩᱠᱩ ᱧᱮᱞᱛᱮ, ᱮᱠᱫᱚᱢ ᱟᱹᱰᱤ, ᱪᱮᱫ ᱠᱚ ᱢᱮᱛᱟᱜ ᱠᱟᱱᱟ, ᱯᱨᱚᱛᱥᱟᱦᱚᱱ ᱵᱟᱲᱦᱟᱣᱮᱱ ᱛᱤᱧᱟ, ᱢᱚᱱᱳᱵᱚᱞ ᱵᱟᱲᱦᱟᱣᱮᱱ ᱛᱤᱧᱟ ᱱᱩᱠᱩ ᱧᱮᱞᱛᱮ, ᱟᱨᱦᱚᱸ ᱧᱮᱧᱮᱞ ᱥᱟᱱᱟᱭᱮᱫᱤᱧ ᱠᱟᱱᱟ᱾ ᱟᱫᱚ ᱛᱤᱨᱮᱠᱚ ᱰᱟᱱᱥ ᱫᱟ ᱦᱟᱸᱜ, ᱴᱷᱤᱠ ᱜᱮᱭᱟ? ᱟᱯᱮ ᱠᱚᱱᱴᱤᱱᱤᱭᱩ ᱨᱮ ᱛᱟᱦᱮᱱ ᱛᱟᱵᱚᱱ ᱯᱮ, ᱛᱟᱺᱜᱤ ᱛᱟᱲᱟᱜ ᱛᱟᱦᱮᱱ ᱛᱟᱵᱚᱱ ᱯᱮ, ᱟᱨ ᱟᱞᱚᱯᱮ ᱵᱤᱞ ᱟᱥᱠᱮᱛᱚᱜ ᱛᱟᱵᱚᱱᱟ᱾ ᱱᱩᱠᱩ ᱧᱮᱞ ᱦᱟᱛᱟᱲ ᱠᱚᱯᱮ, ᱴᱷᱤᱠ ᱜᱮᱭᱟ? ᱰᱟᱱᱥ ᱫᱚ ᱟᱹᱣᱨᱤᱭᱟᱜ ᱛᱮ ᱱᱩᱠᱩ ᱜᱤᱧ ᱧᱮᱞ ᱦᱟᱛᱟᱲ ᱦᱚᱪᱚᱭᱮᱫ ᱵᱚᱱ ᱛᱟᱦᱮᱱᱟ᱾ ᱟᱨ ᱢᱟ ᱧᱮᱞ ᱦᱟᱛᱟᱲ ᱠᱚᱯᱮ, ᱱᱩᱠᱩ ᱜᱮ ᱧᱮᱞ, ᱱᱩᱠᱩ ᱧᱮᱞ ᱛᱮᱜᱮ ᱨᱟᱹᱥᱠᱟᱹ ᱦᱟᱛᱟᱲ ᱛᱟᱵᱚᱱ ᱯᱮ᱾ ᱟᱨ ᱟᱨᱦᱚᱸ ᱟᱯᱮ ᱠᱚᱱᱴᱤᱱᱤᱭᱩ ᱛᱟᱦᱮᱱ ᱯᱮ, ᱞᱟᱥᱴ ᱦᱟᱹᱵᱤᱡ ᱧᱮᱞ ᱦᱚᱪᱚ ᱯᱮᱭᱟ᱾ ᱟᱨ ᱢᱚᱡᱽ ᱜᱮ ᱟᱞᱯᱮ ᱩᱠᱩ ᱵᱟᱲᱟᱭᱟ, ᱢᱚᱡᱽ ᱛᱮᱜᱮ ᱠᱚ ᱧᱮᱞ ᱯᱮᱭᱟ᱾ ᱟᱨ ᱡᱩᱫᱤ ᱤᱧ ᱨᱮᱱ ᱵᱚᱭᱦᱟ ᱛᱟᱠᱚ, ᱢᱤᱥᱨᱟ ᱛᱟᱠᱚ ᱠᱚ ᱵᱷᱤᱰᱤᱭᱳ ᱠᱚ ᱧᱮᱞ ᱮᱫᱟ, ᱴᱷᱤᱠ ᱜᱮᱭᱟ, ᱩᱱᱠᱩ ᱧᱮᱞ ᱠᱩᱥᱤᱭᱟᱜ ᱨᱮ ᱨᱟᱭᱵᱟᱨ ᱦᱚᱸᱧ ᱨᱟᱭᱵᱟᱨ ᱫᱟᱲᱮᱭᱟᱯᱮᱭᱟ, ᱴᱷᱤᱠ ᱜᱮᱭᱟ᱾ ᱟᱨ ᱴᱷᱤᱠ ᱜᱮᱭᱟ, ᱟᱨ ᱯᱮ ᱧᱮᱞ ᱛᱟᱵᱚᱱ ᱯᱮ᱾ ᱟᱨ ᱱᱚᱣᱟ ᱫᱚ ᱜᱳᱞ ᱠᱷᱩᱱᱴᱤ ᱠᱟᱱᱟ ᱵᱚᱭᱦᱟ ᱠᱚ, ᱱᱩᱠᱩ᱾ ᱟᱨ ᱱᱩᱠᱩ ᱫᱟᱫᱟ ᱛᱟᱠᱚ ᱱᱚᱰᱮ ᱠᱚ ᱵᱚᱞ ᱨᱚᱠᱟ ᱞᱟᱹᱜᱤᱫ ᱠᱚ ᱫᱩᱲᱩᱵ ᱠᱟᱱᱟ, ᱟᱨ ᱠᱚ ᱢᱮᱱᱟ, ᱟᱨ ᱱᱩᱠᱩ ᱠᱚ ᱫᱟᱱᱟᱝ ᱠᱟᱜ ᱠᱚᱣᱟ, ᱚᱱᱟ ᱠᱚᱫᱚ ᱵᱟᱝ ᱠᱟᱱᱟ, ᱴᱷᱤᱠ ᱜᱮᱭᱟ᱾ ᱱᱩᱠᱩ ᱫᱚ ᱚᱸᱰᱮ ᱵᱚᱞ ᱠᱚ ᱨᱚᱠᱟᱣᱟ, ᱚᱱᱟ ᱤᱭᱟᱹᱛᱮ ᱱᱚᱰᱮ ᱠᱚ ᱫᱩᱲᱩᱵ ᱠᱟᱱᱟ, ᱱᱩᱠᱩ ᱠᱚ ᱡᱚᱥᱚᱜᱼᱟ, ᱠᱷᱟᱱ ᱥᱟᱨᱟᱜ ᱢᱟᱨᱟᱣ ᱠᱚ ᱡᱚᱥᱚᱜᱼᱟ᱾ ᱟᱨ ᱱᱩᱠᱩ ᱫᱚ ᱛᱷᱚᱲᱟ ᱠᱚ ᱠᱚᱢᱡᱳᱨ ᱧᱚᱜ ᱜᱮᱭᱟ, ᱴᱷᱤᱠ ᱜᱮᱭᱟ, ᱵᱟᱲᱟᱭ ᱜᱮᱭᱟᱵᱚᱱ ᱟᱭᱳ ᱦᱚᱲ ᱫᱚ᱾ ᱟᱨᱮ, ᱤᱧ ᱨᱮᱱ ᱯᱷᱮᱱᱥ ᱠᱟᱱᱟᱭ ᱵᱚᱭᱦᱟ ᱠᱚ, ᱱᱩᱭ ᱫᱚ ᱚᱠᱟ ᱨᱮᱱ ᱠᱟᱱᱟᱭ ᱵᱟᱹᱧ ᱵᱟᱲᱟᱭᱟ᱾ ᱚᱠᱟ ᱨᱮᱱ ᱠᱟᱱᱟᱢ ᱦᱳ? ᱵᱷᱟᱜᱚᱞᱯᱩᱨ᱾ ᱪᱮᱫ ᱚᱞ ᱠᱟᱱᱟ ᱚᱸᱰᱮ ᱫᱚ? ᱦᱮᱸ᱾ ᱵᱚᱭᱦᱟ ᱠᱚ, ᱱᱩᱠᱩ ᱫᱚ ᱟᱹᱱᱟᱹᱲᱤ ᱜᱮ ᱧᱮᱞ ᱠᱟᱱᱟ᱾ ᱧᱮᱞ ᱧᱟᱢ ᱱᱟ᱾ ᱟᱨ ᱱᱩᱠᱩ ᱥᱮᱢᱤ ᱯᱷᱟᱭᱱᱟᱞ ᱠᱚ ᱵᱚᱞᱚᱭᱮᱱᱟ ᱵᱚᱭᱦᱟ ᱠᱚ, ᱚᱠᱟ ᱨᱮ ᱠᱟᱱᱟ ᱠᱚ ᱵᱟᱹᱧ ᱵᱟᱲᱟᱭᱟ, ᱚᱠᱟ ᱨᱮ ᱠᱟᱱᱟ ᱠᱚ? ᱚᱠᱟ ᱨᱮ ᱠᱟᱱᱟ ᱠᱚ? ᱵᱟᱢ ᱵᱟᱲᱟᱭᱟ? ᱚᱠᱟ ᱨᱮ ᱠᱟᱱᱟ ᱠᱚ? ᱰᱩᱢᱠᱟᱹ? ᱟᱢ ᱨᱮᱱ ᱠᱷᱮᱞᱳᱰᱤᱭᱟᱹ ᱱᱚᱣᱟ ᱫᱟᱜᱽ ᱞᱮᱱ ᱛᱮ ᱵᱚᱛᱚᱨ᱾ ᱠᱟᱹᱥᱤᱭᱟᱹ? ᱪᱮᱫᱟᱜ ᱥᱮ ᱟᱢ ᱨᱮᱱ ᱵᱚᱭᱦᱟ ᱠᱚ, ᱴᱷᱤᱠ ᱜᱮᱭᱟ, ᱤᱧ ᱦᱚᱸ ᱵᱟᱹᱧ ᱧᱮᱞ ᱴᱷᱤᱠ ᱠᱟᱜ ᱠᱚᱣᱟ, ᱟᱨ ᱟᱰᱮ ᱯᱟᱥᱮ ᱨᱮᱱ ᱠᱟᱱ ᱜᱮᱭᱟ, ᱢᱮᱱᱠᱷᱟᱱ ᱵᱟᱹᱧ ᱧᱮᱞ ᱴᱷᱤᱠ ᱠᱟᱜ ᱠᱚᱣᱟ᱾ ᱱᱤᱛᱚᱜ ᱫᱚᱠᱚ ᱯᱷᱟᱭᱱᱟᱞ ᱱᱟ, ᱥᱮᱢᱤ ᱯᱷᱟᱭᱱᱟᱞ ᱨᱮᱠᱚ ᱯᱷᱟᱭᱱᱟᱞ ᱱᱟ, ᱱᱤᱛᱚᱜ ᱫᱚᱠᱚ ᱦᱟᱹᱛᱤᱢᱟᱨᱟ ᱨᱮᱱ ᱠᱟᱱᱟ, ᱟᱨ ᱦᱟᱹᱛᱤᱢᱟᱨᱟ ᱵᱷᱟᱨᱥᱮᱥ ᱟᱞᱮ᱾ ᱟᱪᱪᱷᱟ, ᱴᱷᱤᱠ᱾ ᱟᱫᱚ ᱵᱚᱭᱦᱟ ᱠᱚ, ᱟᱹᱰᱤ ᱢᱩᱥᱠᱤᱞ, ᱚᱱᱠᱟ ᱵᱟᱹᱧ ᱵᱟᱲᱟᱭᱟ, ᱴᱷᱤᱠ ᱜᱮᱭᱟ, ᱟᱨ ᱵᱟᱹᱧ ᱠᱩᱞᱤ ᱠᱚᱣᱟ, ᱴᱷᱤᱠ ᱜᱮᱭᱟ᱾ ᱡᱟᱦᱟᱸᱭ ᱠᱚ ᱜᱟᱛᱮᱜ ᱠᱚ, ᱡᱟᱦᱟᱸᱭ ᱠᱚ ᱜᱟᱛᱮᱜᱼᱟ, ᱫᱟᱲᱮ, ᱡᱟᱦᱟᱸᱭ ᱠᱚ ᱫᱟᱲᱮ᱾ ᱪᱮᱫ ᱵᱷᱟᱭ, ᱠᱚᱴᱟ ᱠᱚ ᱢᱮᱱ ᱠᱮᱫᱟ, ᱠᱚᱴᱟ? मैं अगर कुछ चाहिए, मैं फोटो में बोलूँगा। ᱜᱟᱨᱞᱥ ᱤᱧ ᱯᱷᱳᱴᱳᱭᱟ? ᱦᱮᱸ, ᱜᱟᱨᱞᱥ᱾ ᱜᱟᱨᱞᱥ ᱤᱧ ᱯᱷᱳᱴᱳ ᱠᱮᱫᱟ᱾ ᱚᱠᱚᱭ ᱨᱩᱭ ᱫᱟ? ᱴᱷᱤᱠ ᱜᱮᱭᱟ ᱵᱚᱭᱦᱟ ᱠᱚ, ᱤᱱᱠᱟ ᱜᱮ ᱛᱷᱚᱲᱟ ᱢᱤᱫ ᱜᱷᱟᱹᱲᱤᱡ, ᱱᱟᱥᱮᱭᱟᱜ ᱢᱤᱫ ᱱᱟᱡᱟᱨᱟᱧ ᱩᱫᱩᱜ ᱯᱮ ᱠᱟᱱᱟ ᱵᱷᱤᱲ ᱨᱮᱭᱟᱜ, ᱴᱷᱤᱠ ᱜᱮᱭᱟ? ᱟᱨ ᱟᱹᱰᱤ ᱡᱟᱹᱥᱛᱤ ᱫᱚ ᱡᱟᱨᱣᱟ ᱟᱠᱟᱱ ᱜᱮᱭᱟ ᱠᱚ, ᱢᱮᱱᱠᱷᱟᱱ ᱤᱧᱟᱹᱜ ᱢᱮᱫ ᱜᱮ ᱪᱤᱠᱟ ᱠᱮᱫᱟ᱾ ᱟᱯᱮ ᱜᱮ ᱧᱮᱞ ᱠᱚ ᱛᱟᱵᱚᱱ ᱯᱮ ᱛᱤᱱᱟᱹᱜ ᱵᱷᱤᱲ ᱠᱚ ᱡᱟᱨᱣᱟ ᱠᱟᱱᱟ, ᱴᱷᱤᱠ ᱜᱮᱭᱟ? ᱣᱟᱴᱥ ᱟᱯ, ᱣᱟᱞᱤᱡᱟ᱾ ᱤᱧ ᱫᱚ ᱧᱮᱞ ᱜᱷᱟᱥᱟᱣ ᱠᱟᱱᱟ ᱜᱟᱛᱮ, ᱟᱨ ᱪᱮᱫ ᱠᱚ ᱢᱮᱛᱟᱜ ᱠᱟᱱᱟ, ᱤᱧ ᱫᱚ ᱡᱚᱡᱚᱢ ᱥᱟᱱᱟ ᱠᱤᱫᱤᱧᱟ, ᱨᱮᱸᱜᱮᱡ ᱠᱤᱫᱤᱧᱟ, ᱞᱟᱡ ᱦᱚᱸ ᱨᱮᱸᱜᱮᱡ ᱠᱤᱫᱤᱧᱟ, ᱴᱷᱤᱠ ᱜᱮᱭᱟ, ᱡᱚᱢ ᱠᱟᱛᱮ ᱜᱮᱧ ᱦᱮᱡ ᱠᱟᱱ ᱛᱟᱦᱮᱱᱟ, ᱢᱮᱱᱠᱷᱟᱱ ᱟᱨᱦᱚᱸ ᱨᱮᱸᱜᱮᱡ ᱠᱤᱫᱤᱧᱟ᱾ ᱪᱮᱫ ᱠᱟᱱᱟ ᱦᱳ? ᱡᱩᱥ᱾ 10 ᱨᱩᱯᱤᱭᱟ, 5 ᱨᱩᱯᱤᱭᱟ ᱡᱩᱥ ᱫᱮᱭᱟ ᱠᱚ, ᱤᱧ ᱫᱚ ᱵᱟᱹᱧ ᱧᱩᱭᱫᱟ ᱡᱩᱥ ᱫᱚ, ᱴᱷᱤᱠ ᱜᱮᱭᱟ, ᱴᱷᱟᱱᱰᱟ ᱥᱟᱵᱤᱧᱟ ᱵᱟᱠᱷᱟᱱ, ᱴᱷᱟᱱᱰᱟ ᱴᱷᱟᱱᱰᱟ ᱜᱤᱧ ᱟᱹᱭᱠᱟᱹᱣᱫᱟ, ᱴᱷᱤᱠ ᱜᱮᱭᱟ, ᱟᱨ ᱵᱟᱹᱧ ᱧᱮᱞ ᱠᱟᱜ ᱜᱮ ᱪᱮᱫ ᱠᱚ ᱟᱹᱜᱩ ᱠᱟᱫᱟ᱾ ᱴᱮ, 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 ᱦᱮᱸᱫᱟ ᱦᱳ, ᱚᱠᱟ ᱱᱩᱠᱩ ᱱᱚᱰᱮ ᱠᱚᱫᱚ? ᱟᱢ ᱠᱟᱱᱟᱢ ᱠᱟ? ᱟᱹᱰᱤ ᱢᱩᱥᱠᱤᱞᱮᱢ ᱡᱚᱢ ᱪᱟᱵᱟᱭ ᱛᱟᱠᱚ ᱥᱮ ᱦᱳ, ᱟᱹᱰᱤ ᱵᱟᱹᱜᱤ ᱦᱚᱴᱚ ᱠᱟᱜ ᱠᱚ ᱫᱚ, ᱵᱟᱹᱱᱩᱜ ᱠᱚᱣᱟ ᱯᱟᱠᱟ ᱜᱮ ᱦᱳ, ᱟᱹᱰᱤ ᱢᱩᱥᱠᱤᱞᱮᱢ ᱟᱹᱭᱠᱟᱹᱣ ᱜᱮᱭᱟ᱾ ᱦᱳᱭ ᱨᱮ ᱵᱟᱹᱲᱪᱮᱫ᱾ ᱚᱠᱟ ᱱᱩᱠᱩ ᱦᱳ? ᱨᱚᱝᱜᱚ ᱛᱟᱯᱮ ᱦᱳ᱾ ᱫᱟᱹᱲ ᱠᱮᱫᱟ ᱠᱚ ᱵᱚᱭᱦᱟ, ᱵᱟᱹᱧ ᱵᱩᱡᱽ ᱫᱟᱲᱮᱭᱟᱜ ᱠᱟᱱᱟ, ᱱᱚᱣᱟ ᱨᱮᱱ ᱢᱟᱹᱞᱤᱠ ᱫᱚ ᱢᱮᱱᱟᱜ ᱠᱚᱣᱟ ᱥᱮ ᱵᱟᱹᱱᱩᱜ ᱠᱚᱣᱟ, ᱤᱧ ᱫᱚ ᱵᱟᱹᱧ ᱵᱩᱡᱽ ᱫᱟᱲᱮᱭᱟᱜ ᱠᱟᱱᱟ, ᱴᱷᱤᱠ ᱜᱮᱭᱟ? ᱟᱨ ᱠᱷᱟᱡ ᱡᱚᱢ ᱪᱟᱵᱟᱭ ᱵᱟᱹᱱᱩᱜ ᱠᱚᱣᱟ᱾ ᱠᱚᱭᱚᱜ ᱫᱚᱠᱚ ᱠᱚᱭᱚᱜ ᱵᱟᱲᱟ ᱠᱟᱹᱫᱤᱧ ᱜᱮᱭᱟ ᱯᱟᱥᱮᱡ, ᱟᱹᱰᱤ ᱢᱩᱥᱠᱤᱞᱤᱧ ᱠᱟᱫᱟ᱾ ᱳ, ᱠᱚᱭᱚᱜ ᱠᱟᱹᱫᱤᱧ ᱜᱮᱭᱟ ᱠᱚ᱾ ᱚᱱᱟ ᱤᱭᱟᱹᱛᱮ ᱵᱟᱹᱧ ᱡᱚᱢᱟ, ᱴᱷᱤᱠ ᱜᱮᱭᱟ? ᱟᱨ ᱱᱚᱜᱼᱚᱭ ᱧᱮᱞ ᱯᱮ ᱵᱚᱭᱦᱟ ᱠᱚ, ᱟᱹᱰᱤ ᱢᱚᱡᱽ ᱱᱟᱥᱛᱟ ᱠᱚ ᱟᱹᱜᱩ ᱠᱟᱜᱼᱟ, ᱥᱮ ᱜᱮ ᱥᱟᱺᱜᱤᱧ ᱥᱟᱺᱜᱤᱧ ᱦᱚᱲ ᱠᱚ ᱞᱟᱹᱜᱤᱫ ᱟᱹᱰᱤ ᱢᱚᱡᱽ ᱥᱩᱵᱤᱫᱷᱟ᱾ ᱣᱟ ᱵᱚᱭᱦᱟ ᱠᱚ, ᱣᱟ ᱵᱚᱭᱦᱟ ᱠᱚ, ᱱᱚᱣᱟ ᱧᱮᱞᱛᱮ ᱤᱧ ᱢᱟ ᱩᱞᱤ ᱫᱟᱜ ᱠᱚ ᱡᱚᱨᱚᱜ ᱠᱟᱱᱟ, ᱩᱞᱤ ᱫᱟᱜ ᱠᱚ ᱡᱚᱨᱚᱜ ᱠᱟᱱᱟ ᱵᱚᱭᱦᱟ ᱠᱚ, ᱧᱩᱧᱩ ᱥᱟᱱᱟᱭᱮᱫ ᱠᱟᱱᱟ, ᱪᱮᱫ ᱢᱮᱱᱟ, ᱢᱮᱱᱠᱷᱟᱱ ᱧᱩᱭᱟ ᱥᱮ ᱵᱟᱹᱧ ᱧᱩᱭᱟ, ᱟᱫᱚ ᱚᱱᱟ ᱛᱮᱜᱮ ᱯᱟᱛᱟ ᱪᱟᱞᱟᱜ ᱠᱟᱱᱟ ᱦᱟᱸᱜ ᱵᱟᱫᱽ ᱨᱮ ᱱᱤᱛᱚᱜ ᱜᱮ ᱢᱟᱹᱪᱷᱤ ᱜᱮ᱾ ᱦᱳᱭ ᱵᱚᱭᱦᱟ ᱠᱚ, ᱟᱹᱰᱤ ᱢᱚᱡᱽ ᱰᱟᱱᱥᱟᱨ ᱤᱧ ᱧᱟᱢ ᱠᱟᱫᱮᱭᱟ, ᱟᱹᱰᱤ ᱢᱚᱡᱽ ᱰᱟᱱᱥᱟᱨ ᱤᱧ ᱧᱟᱢ ᱠᱟᱫᱮᱭᱟ, ᱟᱨ ᱟᱯᱮ ᱠᱟᱹᱴᱤᱡ ᱨᱮᱱᱟᱜ ᱥᱟᱢᱱᱮ ᱯᱮ ᱧᱮᱞ ᱦᱚᱪᱚᱭᱮᱫ ᱠᱚᱣᱟ, ᱴᱷᱤᱠ ᱜᱮᱭᱟ, ᱟᱨ ᱟᱹᱰᱤ ᱢᱚᱡᱽ ᱰᱟᱱᱥ ᱫᱟᱲᱮᱭᱟᱜ ᱠᱟᱱᱟ, ᱴᱷᱤᱠ ᱜᱮᱭᱟ, ᱣᱟᱣ, ᱣᱟᱣ, ᱣᱟᱣ᱾ ᱣᱟᱣ, ᱣᱟᱣ, ᱣᱟᱣ᱾ ᱱᱩᱭᱟᱜ ᱰᱟᱱᱥ ᱯᱮ ᱠᱩᱥᱤᱭᱟᱫᱟ ᱡᱟᱹᱥᱛᱤ ᱥᱮ ᱡᱟᱹᱥᱛᱤ ᱵᱷᱤᱰᱤᱭᱳ ᱥᱮᱭᱟᱨ ᱯᱮ, ᱥᱮᱭᱟᱨ ᱯᱮ, ᱥᱮᱭᱟᱨ ᱯᱮ᱾ ᱴᱷᱤᱠ ᱜᱮᱭᱟ ᱵᱚᱭᱦᱟ ᱠᱚ, ᱱᱚᱜᱼᱚᱭ ᱧᱮᱞ ᱛᱟᱵᱚᱱ ᱯᱮ ᱵᱚᱭᱦᱟ ᱠᱚ, ᱟᱭᱢᱟ ᱠᱚ ᱟᱹᱜᱩ ᱠᱟᱫᱟ, ᱚᱠᱚᱭᱴᱟᱜ ᱧᱩᱭᱟ, ᱚᱠᱚᱭᱴᱟᱜ ᱵᱟᱹᱧ ᱧᱩᱭᱟ, ᱵᱟᱹᱧ ᱵᱩᱡᱽ ᱫᱟᱲᱮᱭᱟᱜ ᱠᱟᱱᱟ ᱵᱚᱭᱦᱟ ᱠᱚ, ᱵᱚᱛᱚᱞ ᱨᱮᱭᱟᱜ ᱥᱤᱵᱤᱞᱟ ᱥᱮ ᱰᱨᱟᱢ ᱨᱮᱭᱟᱜ ᱥᱤᱵᱤᱞᱟ ᱥᱮ ᱴᱩᱠᱩᱡ ᱨᱮᱭᱟᱜ ᱥᱤᱵᱤᱞᱟ ᱥᱮ ᱚᱱᱟ ᱪᱮᱫ ᱠᱚ ᱢᱮᱛᱟᱜᱼᱟ ᱱᱚᱣᱟ ᱫᱚ? ᱵᱚᱭᱟᱢ ᱨᱮᱭᱟᱜ ᱥᱤᱵᱤᱞᱟ, ᱚᱱᱟ ᱵᱟᱹᱧ ᱵᱩᱡᱽ ᱫᱟᱲᱮᱭᱟᱜ ᱠᱟᱱᱟ᱾ ᱴᱷᱤᱠ ᱜᱮᱭᱟ, ᱟᱫᱚ ᱚᱠᱚᱭ ᱠᱚ ᱧᱩ ᱵᱟᱲᱟ ᱠᱟᱜᱼᱟ᱾ ᱟᱨ ᱱᱚᱣᱟ ᱫᱚ ᱪᱮᱫ ᱠᱟᱱᱟ? ᱪᱟᱱᱟ᱾ ᱟᱪᱪᱷᱟ, ᱴᱷᱤᱠ ᱜᱮᱭᱟ, ᱟᱹᱰᱤ ᱢᱚᱡᱽ ᱵᱚᱭᱦᱟ ᱠᱚ, ᱟᱹᱰᱤ ᱢᱚᱡᱽ, ᱟᱹᱰᱤ ᱢᱚᱡᱽ, ᱟᱹᱰᱤ ᱢᱚᱡᱽ, ᱡᱚᱢ ᱥᱟᱱᱟ ᱞᱮᱠᱟ ᱧᱮᱞᱚᱜ ᱠᱟᱱᱟ᱾ ᱟᱫᱚᱧ ᱡᱚᱢᱟ ᱥᱮ ᱵᱟᱹᱧ ᱡᱚᱢᱟ? ᱟᱪᱪᱷᱟ, ᱧᱮᱞᱚᱜ ᱠᱟᱱ ᱜᱮᱭᱟ ᱦᱟᱸᱜ᱾ ᱟᱪᱪᱷᱟ, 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 ᱪᱚᱴᱯᱚᱴᱤ, ᱪᱚᱴᱯᱚᱴᱤ, ᱪᱚᱴᱯᱚᱴᱤ᱾ ᱭᱟ, ᱥᱮᱸᱫᱽᱨᱟ ᱥᱮᱸᱫᱽᱨᱟ ᱛᱮ, ᱥᱮᱸᱫᱽᱨᱟ ᱥᱮᱸᱫᱽᱨᱟ ᱛᱮ, ᱥᱮᱸᱫᱽᱨᱟ ᱧᱟᱢ ᱠᱮᱫᱟ ᱦᱳ᱾ ᱱᱚᱣᱟ ᱫᱚ ᱪᱮᱫ ᱡᱤᱞ ᱠᱟᱱᱟ ᱦᱳ? ᱠᱟᱴᱠᱚᱢ᱾ ᱠᱟᱴᱠᱚᱢ? ᱟᱨᱮ ᱵᱟᱯ ᱨᱮ, ᱡᱚᱡᱚᱢ ᱥᱟᱱᱟ ᱞᱮᱠᱟ ᱧᱮᱞᱚᱜ ᱠᱟᱱᱟ ᱵᱚᱭᱦᱟ ᱠᱚ᱾ ᱵᱩᱡᱽ ᱫᱚᱧ ᱵᱩᱡᱮᱫ ᱠᱟᱱ ᱜᱮᱭᱟ, ᱟᱯᱮ ᱠᱚ ᱱᱚᱣᱟ ᱵᱷᱤᱰᱤᱭᱳ ᱨᱮᱯᱮ ᱦᱮᱡ ᱠᱟᱱᱟ, ᱛᱚ ᱩᱞᱤ ᱫᱟᱜ ᱡᱚᱨᱚ ᱟᱠᱟᱱ ᱛᱟᱯᱮ ᱜᱮᱭᱟ, ᱮᱱᱟᱝ ᱵᱟᱯᱮ ᱞᱟᱹᱭᱟ᱾ ᱟᱹᱰᱤ ᱢᱩᱥᱠᱤᱞ ᱠᱚᱜᱮ᱾ ᱚᱠᱟ ᱥᱮᱫ ᱱᱟᱥᱮ ᱚᱴᱟ ᱞᱮᱢ? ᱣᱟ, ᱵᱚᱭᱦᱟ ᱠᱚ, ᱣᱟ, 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 ᱣᱟ᱾ ᱱᱚᱣᱟ ᱫᱚ ᱪᱮᱫ ᱡᱤᱞ? ᱯᱳᱞᱴᱨᱤ? ᱟᱨ ᱯᱳᱞᱴᱨᱤ ᱠᱟᱱᱟ ᱵᱚᱭᱦᱟ ᱠᱚ, ᱧᱮᱞ ᱫᱚ ᱧᱮᱞ ᱴᱷᱤᱠ ᱠᱮᱫᱟ, ᱴᱷᱤᱠ ᱜᱮᱭᱟ᱾ ᱟᱨᱚ ᱚᱴᱟᱜ ᱠᱟᱛᱮ ᱧᱮᱞ ᱠᱟᱛᱮ ᱥᱟᱱᱟᱭᱮᱫᱤᱧ ᱠᱟᱱᱟ᱾ ᱳ, ᱯᱷᱳᱴᱳ ᱭᱟᱨ᱾ ᱟᱨᱮ ᱵᱟᱯ ᱨᱮ, ᱵᱟᱯ ᱨᱮ, ᱵᱟᱯ ᱨᱮ, ᱛᱷᱚᱲᱟ ᱜᱟᱱ ᱜᱷᱟᱱᱴᱟ ᱞᱮᱠᱟ ᱢᱮ, ᱜᱷᱟᱱᱴᱟ ᱞᱮᱠᱟ ᱢᱮ᱾ This, what is this? ᱵᱟᱝ ᱪᱮᱫ ᱠᱚ ᱢᱮᱛᱟᱜᱼᱟ, ᱵᱟᱹᱧ ᱵᱟᱲᱟᱭᱟ, ᱪᱮᱫ ᱠᱚ ᱢᱮᱛᱟᱜᱼᱟ, ᱪᱮᱫ ᱠᱚ ᱢᱮᱛᱟᱜᱼᱟ ᱱᱚᱣᱟ ᱫᱚ? ᱱᱤᱢ, ᱡᱟᱢᱵᱤᱨ᱾ ᱟᱹᱰᱤ ᱢᱩᱥᱠᱤᱞ ᱮᱢ ᱠᱮᱫᱟ ᱵᱚᱭᱦᱟ ᱠᱚ, ᱱᱤᱛᱚᱜ ᱦᱟᱹᱵᱤᱡ ᱛᱮ ᱡᱟᱢᱵᱤᱨ ᱵᱟᱹᱧ ᱧᱮᱞ ᱴᱷᱤᱠ ᱠᱟᱫᱟ, ᱟᱨᱦᱚᱸ ᱧᱮᱞ ᱦᱚᱪᱚᱭᱮᱫ ᱯᱮᱭᱟ, ᱴᱷᱤᱠ ᱜᱮᱭᱟ, ᱪᱮᱫ ᱞᱮᱠᱟ ᱠᱚ ᱢᱮᱛᱟᱜᱼᱟ ᱡᱟᱢᱵᱤᱨ ᱟᱨ ᱪᱮᱫ ᱞᱮᱠᱟ ᱠᱚ ᱢᱮᱛᱟᱜᱼᱟ ᱱᱤᱢᱵᱩ, ᱱᱤᱢᱵᱩᱧ ᱢᱮᱛᱟᱜ ᱠᱟᱱᱟ, ᱴᱷᱤᱠ ᱜᱮᱭᱟ᱾ ᱚ ᱦᱚ, ᱱᱚᱝᱠᱟ ᱱᱚᱣᱟ ᱫᱚ ᱢᱮᱛᱟᱜᱼᱟ ᱠᱚ ᱡᱟᱢᱵᱤᱨ ᱠᱚ ᱢᱮᱛᱟᱜᱼᱟ ᱵᱚᱭᱦᱟ ᱠᱚ, ᱵᱟᱹᱧ ᱵᱟᱲᱟᱭ ᱠᱟᱱᱟ, ᱴᱷᱤᱠ ᱜᱮᱭᱟ, ᱧᱮᱞ ᱴᱷᱤᱠ ᱠᱟᱜ, ᱴᱷᱤᱠ ᱜᱮᱭᱟ, ᱛᱩᱱᱩᱢ ᱠᱟᱛᱮ ᱧᱮᱞ ᱴᱷᱤᱠ ᱠᱟᱜ ᱞᱟᱹᱜᱤᱫ᱾ ᱚ, ᱡᱟᱢᱵᱤᱨ ᱠᱟᱱᱟ ᱵᱚᱭᱦᱟ ᱠᱚ, ᱟᱹᱰᱤ ᱢᱩᱥᱠᱤᱞ ᱮᱢ ᱟᱹᱭᱠᱟᱹᱣ ᱠᱮᱫᱟ, ᱴᱷᱤᱠ ᱜᱮᱭᱟ᱾ ᱟᱨ ᱱᱚᱣᱟ ᱫᱚ ᱪᱮᱫ ᱠᱟᱱᱟ? ᱱᱤᱢᱵᱩ᱾ ᱟᱪᱪᱷᱟ ᱵᱚᱭᱦᱟ ᱠᱚ, ᱱᱤᱢᱵᱩ ᱟᱨ ᱡᱟᱢᱵᱤᱨ ᱫᱚ ᱪᱮᱫ ᱞᱮᱠᱟ ᱧᱮᱞᱚᱜ ᱨᱮ ᱚᱱᱛᱚᱨ ᱵᱟᱹᱧ ᱵᱟᱲᱟᱭᱟ, ᱴᱷᱤᱠ ᱜᱮᱭᱟ, ᱟᱨ ᱤᱧᱤᱧ ᱩᱫᱩᱜ ᱟᱯᱮ ᱠᱟᱱᱟ, ᱴᱷᱤᱠ ᱜᱮᱭᱟ, ᱢᱚᱡᱽ ᱛᱮ᱾ ᱢᱟᱥᱮ ᱵᱚᱭᱦᱟ ᱠᱚ, ᱧᱮᱞ ᱴᱷᱤᱠ ᱯᱮ ᱛᱟᱵᱚᱱ ᱯᱮ ᱟᱯᱮ ᱜᱮ, ᱱᱚᱣᱟ ᱫᱚ ᱱᱤᱢᱵᱩ ᱠᱟᱱᱟ ᱥᱮ ᱡᱟᱢᱵᱤᱨ ᱠᱟᱱᱟ, ᱚᱠᱟᱴᱟᱜ ᱠᱟᱱᱟ ᱢᱟᱯᱮ ᱵᱩᱡᱷᱟᱹᱣ, ᱢᱟᱯᱮ ᱞᱟᱹᱭ ᱫᱟᱲᱮᱭᱟᱜ ᱠᱷᱟᱡ ᱠᱚᱢᱮᱱᱴ ᱨᱮ ᱞᱟᱹᱭ ᱯᱮ, ᱴᱷᱤᱠ ᱜᱮᱭᱟ᱾ ᱵᱷᱤᱰᱤᱭᱳ ᱦᱚᱛᱮ ᱛᱮ ᱚᱠᱟ ᱥᱮᱫ ᱞᱮᱸᱜᱟ ᱱᱟᱠᱷᱟ ᱨᱮ ᱪᱮᱫ ᱠᱟᱱᱟ, ᱡᱚᱡᱚᱢ ᱱᱟᱠᱷᱟ ᱨᱮ ᱪᱮᱫ ᱠᱟᱱᱟ, ᱚᱱᱟ ᱞᱟᱹᱭ ᱯᱮ, ᱠᱚᱢᱮᱱᱴ ᱨᱮᱯᱮ ᱞᱟᱹᱭᱟ, ᱡᱟᱹᱨᱩᱲ ᱯᱮ ᱞᱟᱹᱭᱟ, ᱟᱨ ᱵᱟᱯᱮ ᱞᱟᱹᱭ ᱠᱷᱟᱡ ᱟᱹᱰᱤ ᱢᱩᱥᱠᱤᱞ ᱤᱧ ᱟᱹᱭᱠᱟᱹᱣᱟ, ᱵᱟᱹᱧ ᱞᱟᱹᱭ ᱫᱟᱲᱮᱭᱟᱜ ᱠᱟᱱᱟ ᱤᱧ ᱜᱮ, ᱴᱷᱤᱠ ᱜᱮᱭᱟ᱾ ᱴᱷᱤᱠ ᱜᱮᱭᱟ, ᱞᱟᱹᱭ ᱯᱮ᱾ ᱟᱵᱩᱭᱟ ᱠᱩ, ᱟᱵᱩᱭᱟ ᱠᱩ, ᱱᱚᱣᱟ ᱫᱚ ᱪᱮᱫ ᱠᱟᱱᱟ ᱦᱳ? ᱪᱮᱫ ᱡᱤᱞ? ᱥᱩᱠᱨᱤ? ᱟᱵᱩᱭᱟ ᱠᱩ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱥᱩᱠᱨᱤ ᱡᱤᱞ ᱠᱟᱱᱟ ᱵᱚᱭᱦᱟ ᱠᱚ, ᱟᱨ ᱵᱟᱠᱷᱟᱡ ᱢᱮᱱᱟ ᱪᱮᱫ ᱠᱟᱱᱟ ᱱᱚᱣᱟ ᱫᱚ? ᱟᱨ ᱨᱚᱝᱜᱚ ᱫᱚ ᱵᱟᱝ ᱨᱚᱝᱜᱚ ᱠᱟᱱᱟ, ᱴᱷᱤᱠ ᱜᱮᱭᱟ, ᱧᱮᱞ ᱜᱮ ᱧᱮᱞᱚᱜ ᱠᱟᱱᱟ, ᱟᱹᱰᱤ ᱴᱮᱥᱴ ᱧᱮᱞᱚᱜ ᱠᱟᱱᱟ, ᱟᱨ ᱢᱮᱦᱱᱚᱛ ᱫᱚᱯᱮ ᱢᱮᱦᱱᱚᱛ ᱠᱟᱱ ᱜᱮᱭᱟ, ᱪᱮᱫ ᱤᱧ ᱢᱮᱱᱛᱮ, ᱟᱫᱚ ᱵᱷᱤᱰᱤᱭᱳ ᱨᱮ ᱢᱮᱦᱱᱚᱛ ᱠᱟᱛᱮ ᱯᱷᱟᱭᱫᱟ ᱢᱮᱱᱟᱜᱼᱟ, ᱱᱚᱰᱮ ᱦᱤᱡᱩᱜ ᱟᱨ ᱯᱮ ᱡᱚᱢ ᱫᱟᱲᱮᱭᱟᱜᱼᱟ᱾ ᱚᱸᱰᱮ ᱵᱚᱭᱦᱟ ᱠᱚ ᱠᱩᱴᱟᱹᱢᱮᱫ ᱠᱟᱱ, ᱟᱹᱰᱤ ᱢᱩᱥᱠᱤᱞ ᱮᱢ ᱟᱹᱭᱠᱟᱹᱣ ᱠᱮᱫᱟ, ᱟᱹᱰᱤ ᱠᱮᱴᱮᱡ ᱟᱹᱭᱠᱟᱹᱜ ᱠᱟᱱᱟ, ᱠᱮᱴᱮᱡ ᱢᱟ ᱠᱮᱴᱮᱡ ᱜᱮᱭᱟ, ᱟᱫᱚ ᱵᱟᱹᱧ ᱵᱩᱡᱽ ᱫᱟᱲᱮᱭᱟᱜ ᱠᱟᱱᱟ᱾ ᱟᱹᱰᱤ ᱢᱩᱥᱠᱤᱞ ᱮᱢ ᱟᱹᱭᱠᱟᱹᱣ ᱠᱮᱫᱟ᱾ ᱟᱫᱚ ᱚᱠᱟᱨᱮᱱ ᱪᱚ ᱠᱚ ᱟᱹᱜᱩ ᱟᱠᱟᱫ ᱱᱚᱣᱟ ᱫᱚ? ᱟᱪᱪᱷᱟ᱾ हमको सिखा दिया है। मुर्गा डंगा, मुर्गा डंगा। सीरियस मुर्गा। ᱢᱩᱥᱠᱤᱞ ᱮᱢ ᱟᱹᱭᱠᱟᱹᱣ ᱵᱚᱭᱦᱟ ᱠᱚ, ᱢᱩᱥᱠᱤᱞ ᱫᱚ ᱵᱟᱹᱧ ᱟᱹᱭᱠᱟᱹᱣ ᱫᱟ, ᱮᱱᱛᱮ ᱤᱧ ᱜᱮ ᱢᱩᱥᱠᱤᱞ ᱤᱧ ᱟᱹᱭᱠᱟᱹᱣ ᱫᱟ᱾ ᱪᱤᱠᱟᱹ ᱪᱚ ᱢᱩᱥᱠᱤᱞ ᱤᱧ ᱟᱹᱭᱠᱟᱹᱣ ᱫᱟ᱾ ᱟᱫᱚ ᱱᱚᱜᱼᱚᱭ ᱧᱮᱞ ᱯᱮ, ᱱᱚᱣᱟ ᱠᱚ ᱜᱮᱫ ᱠᱩᱴᱨᱟᱹᱣ ᱠᱟᱫᱟ, ᱪᱤᱠᱟᱹ ᱠᱟᱫᱟ ᱠᱚ, ᱟᱹᱰᱤ ᱢᱚᱡᱽ ᱠᱚ ᱯᱤᱥ ᱯᱤᱥ ᱠᱟᱫᱟ᱾ ᱟᱨ ᱪᱮᱫ ᱞᱮᱠᱟ ᱠᱤᱞᱳ? 1400᱾ 1400᱾ ᱟᱹᱰᱤ ᱢᱩᱥᱠᱤᱞ ᱮᱢ ᱟᱹᱭᱠᱟᱹᱣ ᱜᱮᱭᱟ ᱵᱚᱭᱦᱟ ᱠᱚ, ᱵᱷᱤᱰᱤᱭᱳ ᱯᱮ ᱧᱮᱞ ᱫᱟ, ᱡᱟᱦᱟᱸᱭ ᱫᱚᱯᱮ ᱡᱟᱦᱟᱸᱭᱱᱟ ᱡᱟᱹᱱᱤᱡ, ᱤᱧ ᱫᱚ ᱵᱟᱹᱧ ᱡᱟᱦᱟᱸᱭᱚᱜᱼᱟ, ᱴᱷᱤᱠ ᱜᱮᱭᱟ, ᱤᱧ ᱫᱚ ᱪᱮᱫᱟᱜ ᱡᱮ ᱡᱚᱢ ᱜᱮ ᱵᱟᱹᱧ ᱡᱚᱢᱟ, ᱴᱷᱤᱠ ᱜᱮᱭᱟ᱾ 1400 ᱴᱟᱠᱟ ᱠᱤᱞᱳ᱾ ᱟᱹᱰᱤ ᱢᱩᱥᱠᱤᱞ ᱮᱢ ᱟᱹᱭᱠᱟᱹᱣ ᱜᱮᱭᱟ᱾ ᱟᱹᱰᱤ ᱢᱩᱥᱠᱤᱞ ᱮᱢ ᱟᱹᱭᱠᱟᱹᱣ ᱜᱮᱭᱟ ᱵᱚᱭᱦᱟ ᱠᱚ᱾ ᱟᱨᱮ ᱵᱚᱭᱦᱟ ᱠᱚ, ᱡᱟᱦᱟᱸᱭ ᱯᱮ ᱥᱮ ᱟᱞᱚᱯᱮ ᱡᱟᱦᱟᱸᱭ, ᱴᱷᱤᱠ ᱜᱮᱭᱟ, ᱡᱟᱦᱟᱸᱭ ᱠᱟᱜ ᱯᱮ ᱛᱩᱨᱟᱹᱛ ᱰᱟᱠᱛᱚᱨ ᱴᱷᱮᱱ ᱤᱫᱤ ᱠᱚᱯᱮ, ᱟᱨ ᱵᱟᱠᱷᱟᱡ ᱫᱚ ᱵᱟᱹᱧ ᱡᱟᱦᱟᱸᱭ ᱠᱟᱱᱟ ᱵᱚᱭᱦᱟ ᱠᱚ, ᱤᱧ ᱫᱚ ᱢᱤᱱᱟᱹᱧ ᱜᱮᱭᱟ᱾ ᱟᱹᱰᱤ ᱢᱩᱥᱠᱤᱞ᱾ 1400 ᱴᱟᱠᱟ ᱠᱤᱞᱳ ᱫᱚ ᱵᱟᱝ ᱜᱮᱭᱟ ᱵᱚᱭᱦᱟ ᱠᱚ᱾ ᱢᱟᱥᱮ ᱵᱚᱭᱦᱟ ᱞᱟᱹᱭ ᱢᱮ ᱟᱢ ᱢᱚᱡᱽ ᱛᱮ, ᱢᱚᱡᱽ ᱛᱮ᱾ ᱢᱟᱥᱮ ᱞᱟᱹᱭ ᱢᱮ, ᱩᱥᱟᱹᱨᱟ ᱩᱥᱟᱹᱨᱟ ᱞᱟᱹᱭ ᱢᱮ᱾ 20 ᱴᱟᱠᱟ ᱞᱟᱦᱟᱨᱮ᱾ ᱦᱮᱸ? ᱞᱟᱦᱟᱨᱮ 20᱾ ᱵᱟᱝ, ᱞᱟᱹᱭ ᱢᱮᱥᱮ᱾ ᱟᱨᱮ ᱪᱮᱫ ᱞᱟᱹᱭ ᱠᱚ ᱢᱮ, ᱟᱢᱟᱜ ᱜᱮ ᱪᱮᱫ ᱠᱚ ᱢᱮᱱᱟ, ᱟᱢᱟᱜ ᱜᱮ ᱤᱭᱟᱹ ᱵᱮᱵᱽᱥᱟ ᱡᱩᱛ ᱢᱮ, ᱩᱥᱟᱹᱨᱟ ᱩᱥᱟᱹᱨᱟ ᱞᱟᱹᱭ ᱢᱮ᱾ ᱟᱨ ᱵᱟᱠᱚ ᱞᱟᱹᱭ ᱫᱟ᱾ ᱢᱟ, ᱡᱤᱞ ᱟᱹᱰᱤ ᱠᱷᱟᱛᱨᱟ ᱧᱮᱞᱚᱜ ᱠᱟᱱᱟ, ᱟᱹᱰᱤ ᱠᱷᱟᱛᱨᱟ ᱧᱮᱞᱚᱜ ᱠᱟᱱᱟ᱾ ᱢᱟ ᱞᱟᱹᱭ ᱢᱮ, ᱛᱤᱱᱟᱹᱜ ᱴᱟᱠᱟ ᱠᱤᱞᱳ? ᱨᱳᱜᱟᱱ ᱜᱷᱟᱱᱴᱟ ᱠᱟᱱᱟ᱾ 250᱾ 250 ᱵᱚᱭᱦᱟ ᱠᱚ, 250 ᱵᱚᱭᱦᱟ ᱠᱚ, 250 ᱵᱚᱭᱦᱟ ᱠᱚ, ᱟᱹᱰᱤ ᱢᱩᱥᱠᱤᱞ, ᱟᱹᱰᱤ ᱢᱚᱡᱽ, ᱟᱹᱰᱤ ᱥᱚᱥᱛᱟ᱾ ᱟᱨ ᱦᱤᱡᱩᱜ ᱠᱟᱛᱮ, ᱦᱤᱡᱩᱜ ᱯᱮ ᱩᱥᱟᱹᱨᱟ ᱩᱥᱟᱹᱨᱟ ᱟᱨ ᱵᱟᱵᱟ ᱠᱚ, ᱴᱷᱤᱠ ᱜᱮᱭᱟ? ᱟᱨ ᱱᱩᱠᱩ ᱫᱚ ᱫᱟᱫᱟ ᱛᱟᱠᱚ, ᱱᱩᱠᱩ ᱫᱚ ᱵᱚᱭᱦᱟ ᱛᱟᱠᱚ, ᱛᱤᱨᱮ ᱠᱚ ᱜᱮᱫᱟ, ᱛᱤᱨᱮ ᱠᱚ ᱤᱥᱤᱱᱟ᱾ ᱟᱫᱚ ᱫᱟᱫᱟ, ᱟᱞᱮ ᱢᱟ ᱡᱚᱡᱚᱢ ᱥᱟᱱᱟᱭᱮᱫ ᱞᱮ, ᱟᱫᱚ ᱛᱤᱨᱮ ᱯᱮ ᱤᱥᱤᱱᱟ? ᱟᱨᱮ, ᱟᱹᱰᱤ ᱢᱩᱥᱠᱤᱞ ᱮᱢ ᱟᱹᱭᱠᱟᱹᱣ ᱠᱮᱫᱟ᱾ ᱱᱚᱜᱼᱚᱭ ᱵᱚᱭᱦᱟ ᱠᱚ ᱥᱟᱯᱲᱟᱣ ᱫᱚᱠᱚ ᱥᱟᱯᱲᱟᱣ ᱟᱠᱟᱫ ᱜᱮᱭᱟ, ᱟᱫᱚ ᱱᱚᱣᱟ ᱪᱟᱵᱟᱣ ᱠᱟᱱᱟ ᱵᱟᱨᱟᱵᱟᱨᱤ ᱫᱚ, ᱴᱷᱤᱠ ᱜᱮᱭᱟ, ᱰᱷᱮᱨ ᱠᱷᱚᱡ ᱫᱚ ᱵᱟᱨᱟᱵᱟᱨᱤ ᱠᱷᱚᱡ ᱫᱚ ᱰᱷᱮᱨ ᱪᱟᱵᱟᱣ ᱠᱟᱱᱟ᱾ ᱟᱨ ᱱᱚᱜᱼᱚᱭ ᱛᱷᱚᱲᱟ ᱜᱟᱱ ᱥᱟᱨᱮᱡ ᱠᱟᱱᱟ, ᱟᱨᱦᱚᱸ ᱠᱚ ᱵᱮᱱᱟᱣ ᱮᱫᱟ ᱱᱚᱜᱼᱚᱭ ᱫᱟᱫᱟ ᱛᱟᱠᱚ᱾ ᱟᱦᱟ, ᱟᱹᱰᱤ ᱡᱚᱡᱚᱢ ᱥᱟᱱᱟ ᱞᱮᱠᱟ ᱵᱚᱭᱦᱟ ᱠᱚ, ᱟᱹᱰᱤ ᱢᱚᱡᱽ, ᱟᱹᱰᱤ ᱢᱚᱡᱽ, ᱟᱹᱰᱤ ᱢᱚᱡᱽ, ᱟᱹᱰᱤ ᱢᱚᱡᱽ᱾ ᱣᱟᱣ᱾ ᱦᱮᱸ ᱜᱟᱛᱮ, ᱯᱷᱳᱱ ᱯᱷᱳᱱ ᱛᱮ ᱜᱟᱛᱮ ᱠᱚᱲᱟ ᱠᱤᱱ ᱦᱚᱦᱚ ᱪᱟᱵᱟ ᱠᱮᱫᱟ ᱠᱤᱱ, ᱮᱠᱫᱚᱢ ᱟᱹᱲᱤᱥ ᱪᱟᱵᱟ ᱠᱤᱫᱤᱧᱟ, ᱮᱠᱫᱚᱢ ᱯᱷᱳᱱ ᱯᱷᱳᱱ ᱛᱮ ᱟᱹᱲᱤᱥ ᱪᱟᱵᱟ ᱠᱤᱫᱤᱧᱟ, ᱴᱷᱤᱠ ᱜᱮᱭᱟ᱾ ᱟᱨ ᱱᱤᱛᱚᱜ ᱪᱟᱞᱟᱜ ᱦᱩᱭᱩᱜᱼᱟ ᱵᱮᱴᱟ ᱴᱚᱞᱟ, ᱟᱨ ᱚᱸᱰᱮ ᱫᱚ ᱪᱮᱫ ᱰᱟᱱᱥ ᱢᱮᱱᱟᱜᱼᱟ ᱚᱸᱰᱮ ᱯᱮ? ᱫᱟᱸᱥᱟᱭ ᱰᱟᱱᱥ ᱜᱮᱭᱟ ᱠᱚ, ᱫᱟᱸᱥᱟᱭ ᱰᱟᱱᱥ, ᱴᱷᱤᱠ ᱜᱮᱭᱟ᱾ ᱟᱨ ᱱᱚᱣᱟ ᱫᱚ ᱟᱯᱮᱭᱟᱜ ᱯᱟᱨᱴ 2, ᱢᱟᱱᱮ ᱱᱮᱠᱥᱴ ᱵᱷᱤᱰᱤᱭᱳ ᱨᱮ ᱯᱮ ᱧᱟᱢᱟ, ᱴᱷᱤᱠ ᱜᱮᱭᱟ᱾ ᱱᱚᱣᱟ ᱵᱷᱤᱰᱤᱭᱳ ᱫᱚ ᱵᱟᱹᱧ ᱟᱯᱞᱳᱰᱟ, ᱴᱷᱤᱠ ᱜᱮᱭᱟ᱾ ᱱᱚᱣᱟ ᱫᱚ ᱱᱮᱠᱥᱴ ᱵᱷᱤᱰᱤᱭᱳ ᱨᱮᱯᱮ ᱧᱟᱢᱟ᱾ ᱟᱨ ᱚᱱᱟᱛᱮ ᱛᱟᱺᱜᱤ ᱛᱟᱲᱟᱜ ᱛᱟᱦᱮᱱ ᱛᱟᱵᱚᱱ ᱯᱮ᱾ ᱟᱨ ᱟᱹᱰᱤ ᱢᱚᱡᱽ, ᱟᱹᱰᱤ ᱢᱚᱡᱽ, ᱟᱹᱰᱤ ᱢᱚᱡᱽ, ᱟᱹᱰᱤ ᱢᱚᱡᱽ ᱵᱮᱴᱟ ᱴᱚᱞᱟ ᱡᱟᱭᱜᱟ ᱠᱟᱱᱟ ᱵᱚᱭᱦᱟ ᱠᱚ, ᱟᱹᱰᱤ ᱥᱟᱸᱜᱮ ᱠᱚ ᱦᱤᱡᱩᱜ ᱠᱟᱱᱟ᱾ ᱟᱨ ᱟᱹᱰᱤ ᱢᱚᱡᱽ ᱦᱩᱭᱩᱜᱼᱟ ᱵᱚᱭᱦᱟ ᱠᱚ, ᱴᱷᱤᱠ ᱜᱮᱭᱟ᱾ ᱟᱯᱮ ᱠᱚᱱᱴᱤᱱᱤᱭᱩ ᱨᱮ ᱯᱮ ᱛᱟᱦᱮᱱ ᱛᱟᱵᱚᱱᱟ᱾ ᱟᱨ ᱱᱤᱛᱚᱜ ᱫᱚ ᱪᱟᱞᱟᱜ ᱦᱩᱭᱩᱜᱼᱟ ᱯᱟᱥᱮᱡ ᱩᱱᱠᱤᱱ ᱜᱟᱛᱮ ᱠᱚᱲᱟ ᱴᱷᱮᱱ, ᱴᱷᱤᱠ ᱜᱮᱭᱟ, ᱪᱟᱞᱟᱜ ᱠᱟᱱᱟ᱾ ᱱᱩᱠᱤᱱ ᱦᱚᱸ, ᱱᱩᱠᱤᱱ ᱦᱚᱸ, ᱱᱩᱠᱤᱱ ᱜᱮ ᱞᱟᱸᱜᱟ ᱪᱟᱵᱟ ᱠᱤᱫᱤᱧᱟ, ᱯᱷᱳᱱ ᱯᱷᱳᱱ ᱛᱮᱜᱮ ᱞᱟᱸᱜᱟ ᱪᱟᱵᱟ ᱠᱤᱫᱤᱧᱟ᱾ ᱫᱟᱞ ᱠᱤᱱ ᱵᱚᱦᱚᱜ, ᱢᱮᱱᱫᱟᱹᱧ ᱵᱚᱦᱚᱜ ᱵᱮᱱ ᱫᱟᱞ ᱵᱮᱱᱟ, ᱢᱮᱱᱫᱟ ᱤᱭᱟᱹ ᱨᱟᱸᱜᱟ᱾ ᱟᱪᱪᱷᱟ, ᱴᱷᱤᱠ ᱜᱮᱭᱟ᱾ ᱦᱟᱭ ᱜᱟᱛᱮ ᱠᱚ, ᱦᱟᱭ ᱵᱚᱭᱦᱟ ᱠᱚ, ᱟᱨ ᱪᱮᱫ ᱠᱚ ᱢᱮᱛᱟᱜ ᱠᱟᱱᱟ, ᱵᱷᱤᱰᱤᱭᱳ ᱟᱹᱰᱤ ᱞᱟᱹᱴᱩᱜᱼᱟ ᱵᱚᱭᱦᱟ ᱠᱚ, ᱚᱱᱟ ᱡᱟᱹᱥᱛᱤ ᱞᱟᱹᱴᱩ ᱵᱷᱤᱰᱤᱭᱳ ᱵᱟᱹᱧ ᱵᱮᱱᱟᱣ ᱮᱫᱟ᱾ ᱟᱨ ᱵᱚᱭᱦᱟ ᱠᱚ, ᱪᱮᱫ ᱠᱚ ᱢᱮᱛᱟᱜ ᱠᱟᱱᱟ, ᱱᱚᱣᱟ ᱪᱟᱸᱫᱽᱯᱩᱨ ᱟᱹᱛᱩ ᱨᱮᱫᱚ ᱡᱟᱣ ᱵᱚᱪᱷᱚᱨ ᱜᱮ ᱱᱚᱰᱮ ᱵᱚᱞ ᱜᱟᱛᱮ ᱦᱩᱭᱩᱜ ᱠᱟᱱᱟ, ᱟᱨ ᱥᱟᱶᱛᱮ ᱱᱚᱝᱠᱟ ᱨᱮᱠᱚᱨᱰᱤᱝ ᱰᱟᱱᱥ ᱠᱚ ᱟᱹᱜᱩᱭᱮᱫ ᱠᱚᱣᱟ, ᱴᱷᱤᱠ ᱜᱮᱭᱟ᱾ ᱟᱨ ᱟᱹᱰᱤ ᱢᱚᱡᱽ ᱜᱮ, ᱟᱹᱰᱤ ᱨᱟᱹᱥᱠᱟᱹ ᱜᱮ ᱟᱹᱭᱠᱟᱹᱜ ᱠᱟᱱᱟ᱾ ᱟᱨ ᱥᱟᱶᱛᱮ ᱵᱚᱭᱦᱟ ᱠᱚ, ᱛᱮᱦᱮᱧᱟᱜ ᱵᱞᱚᱜᱥ ᱵᱷᱤᱰᱤᱭᱳ ᱫᱚ ᱱᱚᱝᱠᱟ ᱜᱤᱧ ᱵᱮᱱᱟᱣᱮᱫ ᱠᱟᱱᱟ, ᱟᱹᱰᱤ ᱟᱹᱰᱤ ᱞᱟᱹᱴᱩᱜ ᱠᱟᱱᱟ᱾ ᱟᱨ ᱪᱮᱫ ᱠᱚ ᱢᱮᱱᱟ, ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱨᱮ ᱞᱟᱹᱭ ᱯᱮ᱾ ᱟᱨ ᱚᱠᱚᱭ ᱠᱚ ᱱᱚᱣᱟ ᱪᱮᱱᱮᱞ ᱨᱮ ᱱᱟᱣᱟ ᱜᱮᱯᱮ ᱦᱤᱡᱩᱜ ᱠᱟᱱᱟ, ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟᱢ ᱯᱮ᱾ ᱟᱨ ᱡᱟᱹᱥᱛᱤ ᱥᱮ ᱡᱟᱹᱥᱛᱤ ᱵᱷᱤᱰᱤᱭᱳ ᱥᱮᱭᱟᱨ ᱯᱮ ᱵᱚᱭᱦᱟ ᱠᱚ, ᱡᱟᱹᱥᱛᱤ ᱥᱮ ᱡᱟᱹᱥᱛᱤ ᱵᱷᱤᱰᱤᱭᱳ ᱥᱮᱭᱟᱨ ᱯᱮ᱾ ᱛᱚᱵᱮ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾